ᱡᱚᱦᱟᱨ, ᱟᱯᱮ ᱯᱮ ᱧᱮᱞ ᱠᱟᱱᱟ ᱥᱟᱱᱟᱢ ᱥᱟᱸᱫᱮᱥ᱾ ᱟᱨ ᱛᱤᱦᱤᱧ ᱢᱤᱫᱴᱮᱱ ᱱᱚᱝᱠᱟᱱ ᱠᱷᱚᱵᱚᱨᱤᱧ ᱞᱟᱹᱭ ᱟᱯᱮ ᱠᱟᱱᱟ, ᱡᱟᱦᱟᱸ ᱫᱚ ᱟᱸᱡᱚᱢ ᱠᱟᱛᱮ ᱟᱯᱮᱭᱟᱜ ᱚᱱᱛᱚᱨ ᱢᱚᱱᱮ ᱡᱤᱣᱤ ᱨᱟᱸᱜᱟᱣ ᱛᱮ ᱚᱠᱚᱭ ᱢᱮᱱ ᱥᱮ ᱢᱟᱭᱟᱝ ᱦᱚᱸ ᱢᱟᱭᱟᱝ ᱞᱚᱞᱚᱜ ᱛᱟᱯᱮᱭᱟ᱾ ᱱᱚᱝᱠᱟᱱ ᱦᱚᱲ ᱫᱚ ᱥᱩᱠᱨᱤ ᱞᱮᱠᱟ ᱛᱩᱧ ᱠᱚ ᱫᱚᱨᱠᱟᱨ ᱠᱟᱱᱟ᱾ ᱟᱨ ᱚᱠᱚᱭ ᱢᱮᱱ ᱡᱤᱱᱤᱥ ᱱᱩᱠᱩ ᱫᱚ ᱮᱠᱟᱞᱛᱮ ᱚᱸᱰᱮ ᱫᱚ ᱛᱩᱨᱟᱹᱛ ᱩᱱᱠᱩ ᱥᱟᱡᱟ ᱮᱢᱟ ᱠᱚ ᱫᱚᱨᱠᱟᱨ ᱠᱟᱱᱟ, ᱭᱟᱱᱤ ᱥᱩᱠᱨᱤ ᱞᱮᱠᱟ ᱛᱩᱧ ᱜᱚᱡ ᱫᱚᱨᱠᱟᱨ ᱠᱟᱱᱟ᱾ ᱢᱟᱱᱮ ᱟᱯᱮ ᱱᱚᱣᱟ ᱠᱟᱛᱷᱟᱧ ᱞᱟᱹᱭ ᱟᱵᱚᱱ ᱠᱟᱱᱟ, ᱡᱟᱦᱟᱸ ᱫᱚ ᱱᱤᱨᱥᱟ ᱯᱨᱚᱠᱷᱚᱸᱰ ᱨᱟᱢᱠᱟᱱᱟᱞᱤ ᱯᱚᱧᱪᱟᱭᱮᱛ ᱠᱟᱱᱟ, ᱱᱤᱨᱥᱟ ᱯᱨᱚᱠᱷᱚᱸᱰ ᱨᱟᱢᱠᱟᱱᱟᱞᱤ ᱯᱚᱧᱪᱟᱭᱮᱛ ᱟᱨ ᱡᱚᱡᱚᱰᱤ ᱨᱮᱭᱟᱜ ᱜᱷᱚᱴᱱᱟ ᱠᱟᱱᱟ᱾ ᱱᱚᱣᱟ ᱜᱷᱚᱴᱱᱟ ᱫᱚ ᱱᱟᱦᱟᱜ ᱤᱧ ᱵᱩᱫᱷ ᱞᱩᱠᱷᱤᱵᱟᱨ, ᱭᱟᱱᱤ ᱛᱤᱦᱤᱧ 3-4 ᱛᱟᱹᱨᱤᱠᱷ ᱜᱷᱚᱴᱱᱟ ᱜᱷᱟᱴᱟᱣ ᱠᱟᱱᱟ᱾ ᱛᱚ 3-4 ᱛᱟᱹᱨᱤᱠᱷ ᱜᱷᱚᱴᱱᱟ ᱜᱷᱟᱴᱟᱣ ᱠᱟᱱᱟ᱾ ᱱᱚᱝᱠᱟᱱ ᱜᱷᱚᱴᱱᱟ ᱠᱟᱱᱟ ᱡᱟᱦᱟᱸ ᱫᱚ ᱢᱤᱫᱴᱮᱱ 5 ᱵᱚᱪᱷᱚᱨ ᱭᱟ 6 ᱵᱚᱪᱷᱚᱨ ᱨᱤᱱᱤᱡ ᱜᱤᱫᱽᱨᱟᱹ ᱠᱟᱱᱟᱭ, ᱠᱩᱲᱤ ᱜᱤᱫᱽᱨᱟᱹ, ᱡᱟᱦᱟᱸ ᱫᱚ ᱵᱤᱴᱤ ᱜᱤᱫᱽᱨᱟᱹ ᱵᱚᱱ ᱢᱮᱛᱟᱭᱟ, 5-6 ᱵᱚᱪᱷᱚᱨ ᱨᱮᱱ ᱠᱩᱲᱤ ᱜᱤᱫᱽᱨᱟᱹ ᱠᱟᱱᱟᱭ, ᱩᱱᱤ ᱥᱟᱶᱛᱮ ᱵᱟᱞᱟᱛᱠᱟᱨ ᱦᱩᱭ ᱠᱟᱱᱟ, ᱢᱟᱱᱮ ᱪᱷᱮᱲᱠᱷᱟᱱᱤ ᱦᱩᱭ ᱠᱟᱱᱟ᱾ ᱟᱨ ᱩᱱᱤ ᱥᱟᱶ ᱥᱟᱶᱛᱮ ᱚᱸᱰᱮ ᱜᱮ ᱜᱚᱡ ᱮᱱᱟ, ᱥᱯᱚᱴ ᱰᱮᱛᱷ᱾ ᱭᱟᱱᱤ ᱚᱠᱚᱭ ᱢᱮᱱ ᱡᱤᱱᱤᱥ ᱩᱱᱤ ᱟᱹᱰᱤ ᱢᱟᱨᱟᱝ ᱱᱚᱝᱠᱟᱱ ᱦᱚᱲ ᱫᱚ ᱥᱚᱢᱟᱡᱽ ᱨᱮ ᱮᱠᱟᱞᱛᱮ ᱡᱟᱭᱜᱟ ᱵᱟᱝ ᱫᱚᱦᱚ ᱫᱚᱨᱠᱟᱨ ᱠᱟᱱᱟ᱾ ᱱᱩᱠᱩ ᱦᱚᱲ ᱫᱚ ᱟᱵᱚᱣᱟᱜ ᱥᱟᱱᱛᱟᱲ ᱥᱚᱢᱟᱡᱽ ᱨᱮᱭᱟᱜ ᱡᱟᱦᱟᱸ ᱚᱲᱟᱜ ᱫᱩᱣᱟᱹᱨ ᱢᱮᱱᱟᱜ ᱛᱟᱵᱚᱱᱟ, ᱟᱵᱚᱣᱟᱜ ᱫᱚ ᱠᱟᱹᱯᱤ, ᱛᱟᱨᱣᱟᱲᱤ, ᱟᱜ ᱥᱟᱨ ᱢᱮᱱᱟᱜ ᱛᱟᱵᱚᱱᱟ᱾ ᱱᱚᱝᱠᱟᱱ ᱦᱚᱲ ᱫᱚ ᱥᱩᱠᱨᱤ ᱞᱮᱠᱟ ᱞᱟᱜᱟ ᱞᱟᱜᱟ ᱛᱮ ᱛᱩᱧ ᱜᱚᱡ ᱫᱚᱨᱠᱟᱨ ᱠᱟᱱᱟ᱾ ᱛᱚᱵᱮ ᱜᱮ ᱱᱩᱠᱩ ᱦᱚᱲ ᱱᱚᱝᱠᱟᱱ ᱡᱟᱦᱟᱸ ᱱᱚᱣᱟ ᱥᱚᱪ ᱵᱟᱞᱟ ᱦᱚᱲ ᱦᱮᱱᱟᱜ ᱠᱚᱣᱟ, ᱱᱚᱝᱠᱟᱱ ᱠᱚᱫᱚ ᱠᱩᱪ ᱛᱷᱚᱲᱟ ᱜᱟᱱ ᱵᱚᱛᱚᱨ ᱠᱚ ᱵᱩᱡᱷᱟᱹᱣᱟ᱾ ᱟᱨ ᱱᱚᱝᱠᱟᱱ ᱜᱷᱚᱴᱱᱟ ᱠᱟᱱᱟ ᱡᱟᱦᱟᱸ ᱫᱚ ᱢᱤᱫᱴᱮᱱ ᱥᱟᱱᱛᱟᱲ ᱠᱩᱲᱤ ᱜᱤᱫᱽᱨᱟᱹ ᱟᱵᱚ ᱨᱟᱢᱠᱟᱱᱟᱞᱤ ᱡᱚᱡᱚᱰᱤ ᱡᱟᱦᱟᱸ ᱱᱤᱨᱥᱟᱹ ᱯᱨᱚᱠᱷᱚᱸᱰ ᱠᱚ ᱢᱮᱛᱟᱜ ᱠᱟᱱᱟ, ᱱᱚᱰᱮᱱᱟᱜ ᱜᱷᱚᱴᱱᱟ ᱠᱟᱱᱟ ᱱᱟᱦᱟᱜ᱾ ᱱᱚᱣᱟ ᱜᱷᱚᱴᱱᱟ ᱩᱱᱤ 5-6 ᱥᱮᱨᱢᱟ ᱨᱮᱱ ᱠᱩᱲᱤ ᱜᱤᱫᱽᱨᱟᱹ ᱠᱟᱱᱟᱭ ᱟᱨ ᱩᱱᱠᱤᱱ ᱨᱮᱱ ᱢᱟᱛᱨᱚ ᱢᱤᱫᱴᱮᱡ ᱜᱮ ᱜᱤᱫᱽᱨᱟᱹᱭ ᱛᱟᱦᱮᱸ ᱠᱟᱱᱟ, ᱠᱚᱲᱟ ᱨᱮᱦᱚᱸ ᱠᱩᱲᱤ ᱨᱮᱦᱚᱸ ᱢᱮᱱ ᱠᱮᱭᱟ, ᱢᱤᱫᱴᱮᱱ ᱜᱮ ᱠᱩᱲᱤ ᱜᱤᱫᱽᱨᱟᱹᱭ ᱛᱟᱦᱮᱸ ᱠᱟᱱ ᱛᱟᱹᱠᱤᱱᱟ᱾ ᱟᱨ ᱟᱡ ᱜᱚ ᱛᱟᱠᱚ ᱫᱚ ᱱᱟᱦᱟᱜ ᱵᱟᱦᱨᱮ ᱨᱮ ᱦᱚᱭᱚᱝᱚᱜ ᱠᱚ ᱩᱰᱩᱠ ᱠᱟᱱᱟ ᱟᱨ ᱚᱱᱟ ᱥᱚᱢᱚᱭ ᱨᱮ ᱵᱟᱝ ᱫᱚ ᱵᱟᱝᱢᱟ ᱩᱱᱤ ᱠᱩᱲᱤ ᱜᱤᱫᱽᱨᱟᱹ ᱯᱟᱭᱨᱟᱜ ᱠᱷᱚᱱᱮ ᱦᱤᱡᱩᱜ ᱠᱟᱱ ᱛᱟᱦᱮᱱᱟ᱾ ᱟᱨ ᱩᱱᱤ ᱡᱟᱦᱟᱸᱭ ᱱᱩᱭ ᱥᱩᱠᱨᱤ ᱠᱟᱱᱟᱭ, ᱡᱟᱦᱟᱸᱭ ᱥᱩᱠᱨᱤ, ᱚᱠᱚᱭ ᱥᱩᱠᱨᱤ ᱵᱚᱱ ᱢᱮᱛᱟᱭ ᱠᱟᱱᱟ, ᱡᱟᱦᱟᱸᱭ ᱫᱚ ᱱᱚᱣᱟ ᱜᱷᱚᱴᱱᱟᱭ ᱜᱷᱚᱴᱟᱣ ᱠᱟᱫᱟ, ᱡᱟᱦᱟᱸ ᱫᱚ ᱟᱨ ᱚᱸᱰᱮᱧ ᱞᱟᱹᱭᱟ ᱱᱚᱝᱠᱟᱱ ᱜᱷᱚᱴᱱᱟ ᱠᱟᱱᱟ, ᱡᱟᱦᱟᱸ ᱫᱚ ᱩᱱᱤ ᱠᱚ ᱢᱮᱱᱮᱜᱼᱟ, ᱚᱸᱰᱮ ᱠᱚᱞ ᱨᱮᱠᱚᱨᱰᱤᱝ ᱱᱟᱦᱟᱜ ᱡᱩᱫᱤ ᱧᱮᱞᱟᱵᱚᱱ ᱱᱟᱦᱟᱜ ᱧᱟᱢ ᱮᱫᱟ, ᱟᱨ ᱵᱟᱝᱠᱷᱟᱱ ᱫᱚ ᱱᱟᱦᱟᱜ ᱵᱟᱝ ᱦᱚᱸ ᱵᱟᱹᱧ ᱦᱚᱧ ᱮᱢ ᱫᱟᱲᱮᱭᱟᱜᱼᱟ᱾ ᱢᱟᱱᱮ ᱠᱚᱞ ᱠᱟᱛᱮ ᱤᱧ ᱚᱸᱰᱮ ᱚᱱᱟ ᱠᱚᱨᱮ ᱛᱩᱝᱠᱷᱤ ᱛᱚᱞᱟᱥ ᱠᱤᱧ ᱠᱷᱚᱵᱚᱨ ᱠᱚ, ᱛᱚ ᱩᱱᱤ ᱢᱮᱱᱟ ᱡᱟᱸᱜᱟ ᱨᱮ ᱥᱟᱵ ᱠᱟᱛᱮ ᱛᱚᱛᱠᱟ ᱵᱷᱚᱨᱛᱮ ᱛᱟᱣᱟᱜ ᱟᱠᱟᱫᱮᱭᱟ, ᱟᱨ ᱡᱟᱦᱟᱸ ᱫᱚ ᱚᱱᱟ ᱛᱚᱛᱠᱟ ᱵᱷᱩᱜᱟᱹᱜ ᱠᱟᱱ ᱛᱟᱭᱟ, ᱯᱩᱨᱟᱹ ᱢᱟᱭᱟᱝ ᱛᱮ ᱥᱚᱨᱚᱵᱚᱨᱚ ᱟᱠᱟᱱᱟ ᱠᱩᱲᱤ ᱜᱤᱫᱽᱨᱟᱹ᱾ ᱟᱨ ᱡᱚᱠᱷᱚᱱ ᱩᱱᱤ ᱜᱤᱫᱽᱨᱟᱹ, ᱩᱱᱤ ᱱᱟᱦᱟᱜ ᱠᱟᱸᱰ ᱣᱟᱞᱟ ᱡᱟᱦᱟᱸᱭ ᱫᱚ ᱥᱩᱠᱨᱤ ᱵᱚᱱ ᱢᱮᱛᱟᱭ ᱠᱟᱱᱟ, ᱵᱤᱨ ᱥᱩᱠᱨᱤ, ᱡᱟᱦᱟᱸᱭ ᱫᱚ ᱩᱱᱤ ᱢᱟᱹᱱᱢᱤ ᱢᱤᱫᱴᱮᱱ, ᱢᱟᱱᱮ ᱢᱟᱹᱱᱢᱤ ᱨᱩᱯ ᱛᱮ ᱡᱟᱦᱟᱸ ᱢᱤᱫᱴᱮᱱ ᱫᱟᱹᱱᱢᱤ ᱠᱟᱱᱟᱭ, ᱱᱩᱭ ᱚᱸᱰᱮ ᱯᱮᱲᱟ ᱚᱲᱟᱜ ᱮ ᱦᱮᱡ ᱠᱟᱱ ᱛᱟᱦᱮᱱᱟ᱾ ᱯᱮᱲᱟ ᱚᱲᱟᱜ, ᱟᱭᱟᱜ ᱦᱚᱸ ᱯᱮᱲᱟ ᱚᱲᱟᱜ ᱠᱟᱱ ᱛᱟᱭᱟ ᱚᱸᱰᱮ᱾ ᱟᱨ ᱩᱱᱤ ᱨᱮᱱ ᱦᱚᱸ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ, ᱢᱟᱱᱮ ᱵᱟᱵᱟ ᱦᱚᱲ ᱠᱟᱱᱟᱭ᱾ ᱚᱠᱚᱭ ᱱᱚᱝᱠᱟᱱ ᱜᱷᱚᱴᱱᱟ ᱡᱟᱦᱟᱸ ᱫᱚ ᱟᱢ ᱯᱮᱲᱟ ᱥᱟᱞᱟᱜ ᱞᱟᱹᱯᱟᱹᱭ, ᱚᱱᱟ ᱠᱟᱛᱷᱟ ᱛᱩᱱᱠᱷᱤ ᱛᱚᱞᱟᱥ ᱞᱟᱹᱜᱤᱫ ᱛᱮᱦᱚᱸ ᱞᱟᱡᱟᱯᱟᱲᱟ ᱵᱩᱡᱷᱟᱹᱜ ᱠᱟᱱᱟ᱾ ᱱᱩᱱᱟᱹᱜ ᱢᱟᱨᱟᱝ ᱜᱷᱚᱴᱱᱟ, ᱟᱵᱚ ᱥᱚᱢᱟᱡᱽ ᱨᱮ ᱱᱚᱝᱠᱟᱱ ᱱᱚᱝᱠᱟᱱ ᱦᱚᱲ ᱪᱤᱠᱟ ᱠᱟᱛᱮ ᱡᱚᱱᱢᱚ ᱠᱚ ᱦᱟᱛᱟᱣ ᱟᱠᱟᱫ, ᱢᱮᱱ ᱢᱩᱥᱠᱤᱞ ᱜᱮᱭᱟ᱾ ᱛᱚ ᱡᱟᱦᱟᱸ ᱵᱚᱱ ᱢᱮᱱᱮᱫ ᱠᱟᱱᱟ ᱡᱮ ᱱᱤᱨᱥᱟᱹ ᱯᱨᱚᱠᱷᱚᱸᱰ ᱨᱮᱱᱟᱜ ᱡᱟᱦᱟᱸ ᱨᱟᱢᱠᱟᱱᱟᱞᱤ ᱯᱚᱧᱪᱟᱭᱮᱛ ᱨᱮ ᱡᱟᱦᱟᱸ ᱡᱚᱡᱚᱰᱤ ᱟᱛᱳ ᱦᱮᱱᱟᱜᱼᱟ, ᱚᱱᱟ ᱟᱛᱳ ᱨᱮᱭᱟᱜ ᱜᱷᱚᱴᱱᱟ ᱠᱟᱱᱟ᱾ ᱱᱩᱠᱩ ᱫᱚ ᱱᱟᱦᱟᱜ ᱱᱚᱰᱮ ᱢᱤᱫᱴᱮᱱ ᱠᱩᱲᱤ ᱟᱡ ᱜᱚ ᱠᱟᱱᱟᱭ, ᱩᱱᱤ ᱫᱚ ᱱᱚᱰᱮᱱᱤᱡ ᱦᱚᱯᱚᱱ ᱮᱨᱟ ᱠᱟᱱᱟᱭ, ᱱᱩᱭ ᱫᱚᱠᱚ ᱴᱷᱟᱶ ᱠᱟᱫᱮᱭᱟ, ᱩᱱᱤ ᱫᱚᱠᱚ ᱴᱷᱟᱶ ᱠᱟᱫᱮᱭᱟ ᱢᱩᱝᱜᱟᱹᱨᱰᱤ ᱨᱮ᱾ ᱢᱩᱝᱜᱟᱹᱨᱰᱤ ᱨᱮᱠᱚ ᱴᱷᱟᱶ ᱠᱟᱫᱮᱭᱟ, ᱢᱮᱱᱠᱷᱟᱱ ᱱᱩᱠᱩ ᱫᱚ ᱱᱚᱰᱮ ᱜᱮᱠᱚ ᱛᱟᱦᱮᱱ ᱛᱟᱦᱮᱱᱟ᱾ ᱡᱟᱶᱟᱭ ᱠᱚᱲᱟ ᱫᱚᱭ ᱠᱟᱹᱢᱤ ᱛᱟᱦᱮᱱᱟ ᱵᱷᱟᱴᱟ ᱨᱮ, ᱟᱨ ᱱᱚᱝᱠᱟ ᱜᱮ ᱫᱤᱱᱟᱹᱢ ᱞᱮᱠᱟ ᱜᱮ ᱩᱱᱤ ᱡᱟᱶᱟᱭ ᱠᱚᱲᱟ ᱫᱚ ᱵᱷᱟᱴᱟ ᱛᱮ ᱠᱟᱹᱢᱤ ᱥᱮᱱ ᱟᱠᱟᱱ ᱛᱟᱦᱮᱱᱟ᱾ ᱟᱨ ᱟᱡ ᱜᱚ ᱫᱚ ᱡᱟᱹᱱᱤᱡ ᱦᱟᱸᱜ ᱚᱠᱟ ᱥᱮᱫ ᱵᱟᱦᱨᱮ ᱥᱮᱫ ᱠᱚ, ᱚᱱᱟ ᱠᱚᱨᱮ ᱠᱚ ᱦᱮᱱᱟᱜ ᱠᱚᱣᱟ᱾ ᱟᱨ ᱩᱱᱤ ᱡᱟᱦᱟᱸᱭ ᱥᱩᱠᱨᱤ ᱡᱟᱦᱟᱸ ᱠᱚ ᱢᱮᱛᱟᱭ ᱠᱟᱱᱟ, ᱩᱱᱤ ᱡᱟᱦᱟᱸᱭ ᱢᱟᱹᱱᱢᱤ, ᱡᱟᱦᱟᱸ ᱫᱚ ᱢᱟᱱᱮ ᱫᱟᱹᱱᱢᱤ ᱠᱟᱱᱟᱭ, ᱢᱟᱹᱱᱢᱤ ᱨᱩᱯ ᱨᱮ ᱡᱟᱦᱟᱸᱭ ᱦᱮᱱᱟᱭᱟ, ᱩᱱᱤ ᱫᱚ ᱱᱟᱦᱟᱜ ᱩᱱᱤ ᱨᱮᱱ ᱵᱟᱨᱭᱟ ᱥᱮ ᱯᱮᱭᱟ ᱜᱤᱫᱽᱨᱟᱹ, ᱢᱤᱫᱴᱮᱱ ᱠᱚᱞ ᱨᱮᱠᱚᱨᱰᱤᱝ, ᱢᱤᱫᱴᱮᱱ ᱵᱚᱱ ᱠᱩᱞᱤ ᱠᱮᱫᱮᱭᱟ, ᱩᱱᱤ ᱢᱮᱱᱮᱫᱼᱟ ᱯᱮᱭᱟ ᱜᱤᱫᱽᱨᱟᱹ, ᱟᱨ ᱢᱤᱫᱴᱮᱱ ᱵᱚᱱ ᱠᱩᱞᱤ ᱠᱮᱫᱮᱭᱟ, ᱩᱱᱤ ᱢᱮᱱᱫᱟ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ᱾ ᱭᱟᱱᱤ ᱵᱟᱨᱭᱟ ᱜᱤᱫᱽᱨᱟᱹ, ᱩᱱᱠᱤᱱ ᱫᱚ ᱜᱤᱫᱽᱨᱟᱹ ᱦᱮᱱᱟᱜ ᱠᱤᱱ ᱛᱟᱭᱟ, ᱟᱨ ᱩᱱᱤ 30, 45, 40 ᱥᱟᱞ ᱨᱮᱱ ᱠᱚᱲᱟ ᱠᱟᱱᱟᱭ᱾ ᱱᱚᱝᱠᱟ ᱱᱤᱱᱟᱹᱜ ᱩᱢᱮᱨᱣᱟᱱ ᱠᱚᱲᱟ ᱠᱟᱱᱟᱭ᱾ ᱚᱠᱚᱭ ᱢᱮᱱ ᱡᱤᱱᱤᱥ, ᱱᱩᱭ ᱫᱚ ᱢᱤᱫᱴᱮᱱ ᱪᱮᱫ ᱮᱢ ᱢᱮᱛᱟᱭᱟ, ᱢᱟᱱᱮ ᱚᱠᱟ ᱞᱮᱠᱟ ᱱᱩᱠᱩ ᱦᱚᱲ ᱫᱚ ᱮᱠᱟᱞᱛᱮ ᱮᱠᱫᱚᱢ 6 ᱤᱧᱪᱤ ᱠᱷᱟᱴᱚ ᱫᱚᱨᱠᱟᱨ ᱠᱟᱱᱟ, ᱟᱨ ᱵᱟᱝᱠᱷᱟᱱ ᱥᱩᱠᱨᱤ ᱞᱮᱠᱟ ᱛᱩᱧ ᱫᱚᱨᱠᱟᱨ ᱠᱟᱱᱟ᱾ ᱟᱨ ᱮᱠᱟᱞᱛᱮ ᱱᱩᱠᱩ ᱠᱚᱫᱚ ᱡᱮᱞ ᱯᱷᱮᱞ ᱠᱚᱫᱚ ᱵᱟᱝᱟ, ᱯᱩᱞᱤᱥ ᱯᱨᱚᱥᱟᱥᱚᱱᱟᱜ ᱫᱚ ᱦᱤᱡᱩᱜ ᱨᱮᱭᱟᱜ ᱠᱳᱭ ᱫᱚᱨᱠᱟᱨ ᱜᱮ ᱵᱟᱝ ᱛᱟᱦᱮᱸ ᱞᱮᱱᱟ᱾ ᱱᱩᱠᱩ ᱫᱚ ᱮᱠᱫᱚᱢ ᱱᱚᱸᱰᱮ ᱜᱮ ᱢᱟᱱᱮ ᱦᱮᱞᱮᱡ ᱠᱟᱛᱮ ᱛᱟᱵ ᱩᱛᱟᱹᱨ ᱫᱚᱨᱠᱟᱨ ᱛᱟᱦᱮᱸ ᱞᱮᱱᱟ᱾ ᱱᱩᱱᱟᱹᱜ ᱢᱟᱱᱮ ᱦᱚᱲᱢᱚ ᱡᱤᱣᱤ ᱨᱮ ᱨᱟᱸᱜᱟᱣ ᱵᱩᱡᱷᱟᱹᱜᱼᱟ᱾ ᱟᱢ ᱚᱠᱚᱭ ᱵᱷᱚᱨᱥᱟ ᱛᱮ, ᱟᱢ ᱨᱮᱱ ᱡᱩᱫᱤ ᱠᱟᱹᱴᱤᱡ ᱜᱤᱫᱽᱨᱟᱹ ᱠᱚ ᱛᱟᱦᱮᱱᱟ, ᱚᱠᱚᱭ ᱟᱢ ᱢᱤᱫᱴᱮᱱ ᱢᱮᱱᱟ ᱡᱮ ᱟᱢ ᱵᱚᱭᱦᱟ ᱥᱟᱶᱛᱮ ᱛᱟᱦᱮᱱ ᱢᱮ, ᱱᱩᱭ ᱦᱟᱸᱜ ᱥᱟᱹᱜᱟᱹᱭ ᱨᱮᱫᱚ ᱠᱚ ᱢᱮᱱᱟ ᱢᱟᱢᱚᱭ ᱦᱩᱭᱩᱜ ᱛᱟᱭᱟ, ᱥᱟᱹᱜᱟᱹᱭ ᱨᱮᱫᱚ ᱢᱟᱢᱚᱭ ᱦᱩᱭᱩᱜ ᱛᱟᱭᱟ, ᱭᱟᱱᱤ ᱩᱱᱤᱭᱟᱜ ᱫᱚ ᱚᱸᱰᱮ ᱱᱟᱱᱟ ᱠᱩᱢᱟᱹᱝ ᱚᱲᱟᱜ ᱠᱟᱱ ᱛᱟᱭᱟ, ᱚᱱᱠᱟ ᱠᱚ ᱢᱮᱱ ᱦᱚᱪᱚᱭᱮᱫ ᱠᱟᱱᱟ᱾ ᱱᱟᱱᱟ ᱠᱩᱢᱟᱹᱝ ᱚᱲᱟᱜ ᱠᱟᱱ ᱛᱟᱭᱟ, ᱟᱨ ᱩᱱᱠᱩ ᱯᱮᱲᱟ ᱠᱚ ᱦᱮᱡ ᱞᱮᱱᱟ, ᱟᱡᱨᱮᱱ ᱡᱩᱨᱤ ᱦᱚᱸᱭ ᱦᱮᱡ ᱠᱟᱱᱟ, ᱥᱟᱶᱛᱮ ᱜᱤᱫᱽᱨᱟᱹ ᱞᱟᱹᱭᱛᱮ ᱦᱮᱡ ᱠᱟᱱᱟ᱾ ᱟᱨ ᱜᱤᱫᱽᱨᱟᱹ ᱫᱚ ᱦᱟᱸᱜ ᱩᱱᱤ ᱜᱤᱫᱽᱨᱟᱹ ᱡᱟᱦᱟᱸᱭ ᱥᱟᱞᱟᱜ ᱜᱷᱟᱴᱱᱟ ᱜᱷᱟᱴᱟᱜ ᱠᱟᱱᱟ ᱱᱟᱦᱟᱜ, ᱩᱱᱤ ᱜᱤᱫᱽᱨᱟᱹ ᱫᱚᱭ ᱥᱤᱧ ᱯᱚᱴᱚᱢ ᱟᱠᱟᱫᱮᱭᱟ ᱵᱷᱤᱛᱨᱤ ᱨᱮ, ᱟᱨ ᱡᱟᱦᱟᱸᱭ ᱟᱡᱨᱮᱱ ᱜᱤᱫᱽᱨᱟᱹ ᱦᱮᱱᱟᱜ ᱠᱚ, ᱩᱱᱠᱩ ᱫᱚ ᱵᱟᱦᱨᱮ ᱨᱮ ᱢᱮᱱ ᱫᱟᱠᱚ ᱵᱟᱠᱥᱟ ᱪᱤᱨᱟᱹᱜ ᱨᱮᱠᱚ ᱩᱠᱩ ᱟᱠᱟᱱᱟ, ᱟᱨ ᱯᱩᱨᱟᱹᱭ ᱜᱩᱞᱮᱫ ᱠᱟᱱᱟ, ᱢᱮᱱᱠᱷᱟᱱ ᱚᱠᱚᱭ ᱦᱚᱸ ᱵᱟᱠᱚ ᱟᱸᱡᱚᱢ ᱮᱫᱟ᱾ ᱢᱤᱫᱴᱮᱱ ᱵᱚᱭᱦᱟ ᱵᱚᱱ ᱠᱩᱞᱤ ᱠᱮᱫᱮᱭᱟ, ᱩᱱᱤ ᱢᱮᱱᱟ ᱟᱠᱚ ᱫᱩᱣᱟᱹᱨ ᱠᱷᱚᱱᱟᱜ ᱟᱜᱟᱞ, ᱢᱟᱱᱮ ᱵᱟᱜᱟᱞ ᱨᱮ ᱛᱟᱥ ᱠᱚ ᱠᱷᱮᱞᱳᱜ ᱠᱟᱱᱟ ᱠᱚᱲᱟ ᱠᱚ, ᱛᱟᱥ ᱠᱚ ᱠᱷᱮᱞᱳᱜ ᱠᱟᱱᱟ, ᱟᱨ ᱚᱸᱰᱮ ᱠᱷᱚᱱᱟᱜ ᱢᱤᱫᱴᱮᱱ ᱠᱚᱲᱟᱭ ᱦᱤᱡᱩᱜ ᱠᱟᱱᱟ, ᱟᱨ ᱩᱱᱤ ᱦᱚᱦᱚᱭᱮᱫᱟᱭ, ᱡᱷᱤᱡ ᱮᱫᱟᱭ, ᱞᱮᱠᱤᱱ ᱩᱱᱤ ᱫᱚ ᱱᱟᱦᱟᱜ ᱜᱷᱟᱴᱱᱟᱭ ᱵᱩᱡᱮᱫ ᱠᱟᱱᱟᱭ, ᱱᱚᱝᱠᱟᱭ ᱢᱮᱱ ᱦᱚᱪᱚᱭᱮᱫᱟ, ᱜᱷᱟᱴᱱᱟᱭ ᱵᱩᱡᱮᱫ ᱠᱟᱱᱟ, ᱢᱮᱱᱠᱷᱟᱱ ᱩᱱᱤ ᱠᱚᱞ ᱟᱠᱚ ᱠᱟᱱᱟ᱾ ᱩᱱᱠᱩ ᱠᱚᱞ ᱟᱠᱚ ᱠᱟᱱ ᱠᱷᱟᱡ ᱡᱟᱦᱟᱸᱭ ᱛᱟᱥ ᱠᱚ ᱠᱷᱮᱞᱳᱜ ᱠᱟᱱᱟ, ᱩᱱᱠᱩ ᱫᱚ ᱠᱷᱮᱞ ᱨᱟᱛᱟᱣ ᱨᱮ ᱢᱮᱱᱟᱜ ᱠᱚᱣᱟ, ᱢᱮᱱᱠᱷᱟᱱ ᱩᱱᱠᱩ ᱠᱚᱞ ᱵᱟᱠᱚ ᱨᱟᱠᱟᱵᱮᱫ ᱠᱟᱱ ᱛᱟᱭᱟ, ᱭᱟᱱᱤ ᱜᱷᱟᱴᱱᱟ ᱫᱚ ᱱᱟᱦᱟᱜ ᱵᱟᱭ ᱞᱟᱹᱭ ᱟᱠᱚ ᱠᱟᱱᱟ᱾ ᱡᱚᱠᱷᱚᱱ ᱩᱱᱤ ᱠᱚ ᱢᱮᱱᱟ, ᱟᱨ ᱢᱤᱫᱴᱮᱱ ᱵᱚᱱ ᱠᱩᱞᱤ ᱠᱮᱫᱮᱭᱟ, ᱩᱱᱤ ᱡᱟᱦᱟᱸᱭ ᱢᱮᱱ ᱦᱚᱪᱚᱭᱮᱫᱟ, ᱩᱱᱤ ᱫᱚ ᱩᱱᱤ ᱧᱤᱫᱟᱹᱭ ᱜᱟᱰᱚᱜ ᱛᱟᱦᱮᱱᱟ ᱚᱱᱟ ᱵᱷᱮᱴᱟ ᱠᱚᱨᱮ, ᱜᱟᱰᱚᱜ 10 ᱱᱚᱢᱵᱚᱨ ᱚᱸᱰᱮ ᱠᱚᱭᱞᱟ ᱠᱷᱟᱫᱟᱱ ᱪᱟᱞᱟᱜ ᱛᱟᱦᱮᱱᱟ, 10 ᱱᱚᱢᱵᱚᱨ ᱚᱱᱟᱨᱮ ᱜᱟᱰᱚᱜ ᱛᱟᱦᱮᱱᱟ᱾ ᱚᱱᱟ ᱞᱮᱠᱟᱛᱮ ᱩᱱᱤ ᱢᱮᱱ ᱦᱚᱪᱚᱭᱮᱫᱟ ᱡᱮ ᱵᱚᱞᱮ ᱩᱱᱤ ᱫᱚ ᱥᱟᱭᱫ ᱮ ᱡᱟᱹᱯᱤᱫ ᱟᱠᱟᱫ ᱛᱟᱦᱮᱱᱟ, ᱢᱮᱱᱠᱷᱟᱱ ᱩᱱᱤ ᱚᱲᱟᱜ ᱨᱮ ᱢᱚᱡᱩᱫ ᱮ ᱛᱟᱦᱮᱸ ᱠᱟᱱᱟ᱾ ᱚᱲᱟᱜ ᱨᱮ ᱢᱚᱡᱩᱫ ᱛᱟᱦᱮᱸ ᱠᱟᱱᱟ ᱟᱨ ᱩᱱᱤ ᱦᱚᱸᱠᱚ ᱥᱟᱵ ᱟᱠᱟᱫᱮᱭᱟ ᱱᱟᱦᱟᱜ, ᱯᱩᱞᱤᱥ ᱠᱚ ᱫᱚᱢᱟᱣ ᱟᱠᱟᱫᱮᱭᱟ, ᱫᱚᱢᱟᱣ ᱠᱟᱛᱮ ᱩᱱᱤ ᱠᱚ ᱟᱨᱮᱥᱴ ᱟᱠᱟᱫᱮᱭᱟ᱾ ᱛᱚ ᱩᱱᱤ ᱡᱟᱦᱟᱸ ᱚᱲᱟᱜ ᱨᱮ ᱛᱟᱦᱮᱸ ᱠᱟᱱᱟ, ᱩᱱᱤ ᱠᱚ ᱢᱮᱱᱫᱟ, ᱩᱱᱤ ᱦᱚᱸᱠᱚ ᱥᱟᱵ ᱟᱠᱟᱫᱮᱭᱟ᱾ ᱟᱨ ᱩᱱᱤ ᱡᱚᱠᱷᱚᱱ ᱩᱱᱤ ᱞᱟᱹᱭ ᱫᱟᱭ ᱡᱮ ᱵᱚᱞᱮ ᱡᱚᱠᱷᱚᱱᱮ ᱡᱷᱤᱡ ᱠᱮᱫᱟ, ᱩᱱᱤ ᱡᱚᱠᱷᱚᱱᱮ ᱩᱰᱩᱠᱚᱜ ᱠᱟᱱᱟ, ᱡᱟᱦᱟᱸᱭ ᱥᱩᱠᱨᱤ ᱵᱚᱱ ᱢᱮᱛᱟᱭ ᱠᱟᱱᱟ, ᱢᱟᱹᱱᱢᱤ ᱨᱩᱯ ᱨᱮ ᱡᱟᱦᱟᱸ ᱫᱟᱹᱱᱢᱤ ᱠᱟᱱᱟᱭ, ᱱᱩᱭ ᱡᱚᱠᱷᱚᱱᱮ ᱩᱰᱩᱠᱚᱜ ᱠᱟᱱᱟ, ᱩᱱᱤᱭᱟᱜ ᱦᱚᱲᱢᱚ ᱨᱮ ᱪᱮᱫ ᱜᱮ ᱵᱟᱝ ᱵᱟᱹᱱᱩᱜ ᱛᱟᱭᱟ᱾ ᱭᱟᱱᱤ ᱫᱟᱹᱱᱢᱤ ᱠᱟᱱᱟᱭ, ᱵᱩᱡᱽ ᱠᱟᱢ, ᱡᱟᱦᱟᱸ ᱞᱮᱠᱟ ᱮᱸᱜᱟᱛᱮ ᱡᱚᱱᱚᱢ ᱠᱟᱫᱮᱭᱟ, ᱚᱱᱠᱟ ᱜᱮ ᱱᱟᱦᱟᱜ ᱩᱱᱤᱭᱟᱜ ᱦᱚᱲᱢᱚ ᱨᱮ ᱢᱤᱫᱴᱮᱱ ᱠᱤᱪᱨᱤᱡ ᱵᱟᱝ ᱛᱟᱦᱮᱸ ᱠᱟᱱ ᱛᱟᱭᱟ᱾ ᱟᱨ ᱡᱟᱦᱟᱸᱭ ᱠᱩᱲᱤ ᱜᱤᱫᱽᱨᱟᱹ ᱥᱟᱞᱟᱜ ᱜᱷᱚᱴᱱᱟ ᱜᱷᱟᱴᱟᱜ ᱠᱟᱱᱟ, ᱚᱱᱟ 5-6 ᱥᱮᱨᱢᱟ ᱨᱮᱱ ᱠᱩᱲᱤ ᱜᱤᱫᱽᱨᱟᱹ ᱠᱟᱱᱟᱭ, ᱩᱱᱤᱭᱟᱜ ᱦᱚᱲᱢᱚ ᱨᱮᱦᱚᱸ ᱠᱤᱪᱨᱤᱡ ᱵᱟᱹᱱᱩᱜᱼᱟ᱾ ᱛᱚ ᱟᱵᱚ ᱱᱚᱣᱟ ᱛᱮᱜᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱩᱱᱤ ᱥᱟᱞᱟᱜ ᱵᱟᱞᱟᱛᱠᱟᱨ ᱦᱩᱭ ᱠᱟᱱᱟ᱾ ᱟᱨ ᱩᱱᱤ ᱠᱚ ᱢᱮᱱᱮᱫᱼᱟ ᱡᱟᱦᱟᱸ ᱫᱚ ᱡᱟᱸᱜᱟ ᱨᱮ ᱥᱟᱵ ᱠᱟᱛᱮ ᱛᱚᱛᱠᱟ ᱵᱷᱳᱨ ᱛᱮ ᱛᱟᱣᱟᱜ ᱠᱟᱛᱮ ᱩᱱᱤ ᱜᱚᱡ ᱟᱠᱟᱫᱮᱭᱟ᱾ ᱢᱟᱱᱮ ᱚᱠᱟ ᱞᱮᱠᱟᱱ ᱜᱷᱚᱴᱱᱟ, ᱟᱵᱚ ᱵᱟᱝᱢᱟ ᱧᱩ ᱠᱟᱛᱮ ᱦᱚᱲᱢᱚ ᱡᱤᱣᱤ ᱨᱮ ᱢᱟᱱᱮ ᱡᱟᱦᱟᱸ ᱢᱟᱭᱟᱝ ᱢᱮᱱᱟᱜᱼᱟ ᱚᱱᱟ ᱫᱟᱜᱚᱜ ᱠᱟᱱᱟ, ᱟᱨ ᱵᱟᱝ ᱫᱚ ᱦᱟᱛᱟᱝ ᱨᱮᱭᱟᱜ ᱵᱩᱫᱽᱫᱷᱤ, ᱢᱟᱱᱮ ᱮᱠᱟᱞᱛᱮ ᱚᱠᱚᱭ ᱢᱮᱱ ᱡᱤᱱᱤᱥ ᱨᱟᱠᱚᱥ ᱞᱮᱠᱟ ᱩᱱᱤ ᱵᱚᱞᱮ ᱦᱚᱲᱟᱜ ᱢᱟᱭᱟᱝ ᱡᱚᱢ ᱥᱟᱱᱟᱭᱮᱫ ᱠᱚᱣᱟ᱾ ᱱᱚᱝᱠᱟᱱ ᱱᱚᱝᱠᱟᱱ ᱢᱟᱱᱮ ᱢᱟᱱᱣᱟ ᱢᱮᱱᱟᱜ ᱠᱚᱣᱟ ᱟᱵᱚ ᱱᱚᱣᱟ ᱫᱷᱩᱲᱤ ᱫᱷᱟᱹᱨᱛᱤ ᱨᱮ, ᱚᱠᱚᱭ ᱦᱚᱸ ᱵᱟᱝ ᱠᱚ ᱥᱳᱪ ᱟᱠᱟᱫ ᱛᱟᱦᱮᱱᱟ ᱡᱮ ᱱᱚᱝᱠᱟᱱᱟᱜ ᱟᱵᱚ ᱥᱟᱶᱛᱮ ᱱᱚᱝᱠᱟᱱ ᱜᱷᱚᱴᱱᱟ ᱜᱷᱟᱴᱟᱜᱼᱟ᱾ ᱛᱚ ᱡᱷᱟᱲᱠᱷᱚᱸᱰ ᱨᱮᱭᱟᱜ ᱠᱟᱱᱟ ᱱᱚᱣᱟ ᱫᱚ ᱱᱟᱦᱟᱜ, ᱡᱷᱟᱲᱠᱷᱚᱸᱰ ᱨᱟᱡᱽ ᱫᱷᱟᱱᱵᱟᱫᱽ ᱡᱤᱞᱟ ᱠᱷᱚᱱᱟᱜ ᱱᱚᱣᱟ ᱠᱷᱚᱵᱚᱨ ᱫᱚ, ᱟᱨ ᱱᱤᱨᱥᱟ ᱯᱨᱚᱠᱷᱚᱸᱰ, ᱟᱨ ᱱᱚᱰᱮ ᱫᱚᱵᱚᱱ ᱢᱮᱛᱟᱜ ᱠᱟᱱᱟ ᱨᱟᱢᱠᱟᱱᱟᱞᱤ ᱯᱚᱧᱪᱟᱭᱮᱛ ᱚᱱᱛᱚᱨᱜᱚᱛ ᱡᱚᱡᱚᱰᱤ ᱠᱚ ᱢᱮᱛᱟᱜ ᱠᱟᱱᱟ᱾ ᱟᱨ ᱟᱵᱚ ᱫᱚ ᱱᱟᱦᱟᱜ ᱚᱸᱰᱮ ᱢᱟᱱᱮ ᱮᱠᱫᱚᱢ ᱮᱠᱟᱞᱛᱮ ᱯᱷᱮᱲ ᱯᱮᱲᱟ ᱠᱟᱱᱟ ᱱᱟ, ᱟᱵᱚ ᱫᱚ ᱱᱚᱝᱠᱟᱱ ᱢᱟᱱᱮ ᱮᱴᱟᱜ ᱦᱚᱲ ᱫᱚᱠᱚ ᱵᱟᱝ ᱠᱟᱱᱟ, ᱯᱷᱮᱲ ᱯᱮᱲᱟ ᱠᱟᱱᱟ ᱢᱮᱱ ᱜᱟᱱᱚᱜᱼᱟ᱾ ᱱᱮ ᱦᱚᱲᱟᱜ ᱫᱚ ᱱᱟᱹᱭᱦᱟᱹᱨ ᱠᱟᱱᱟ ᱱᱟᱦᱟᱜ, ᱚᱱᱟ ᱥᱩᱨ ᱨᱮ ᱦᱮᱱᱟᱜᱼᱟ᱾ ᱟᱨ ᱩᱱᱠᱩ ᱥᱟᱞᱟᱜ ᱫᱚ ᱜᱟᱞᱢᱟᱨᱟᱣ ᱠᱟᱛᱮ ᱵᱚᱱ ᱵᱩᱡᱷᱟᱹᱣ ᱠᱮᱜᱼᱟ ᱡᱮ ᱢᱤᱫᱴᱮᱱ ᱵᱟᱦᱚᱧᱦᱟᱨᱤᱧ ᱠᱟᱱᱟᱭ, ᱢᱟᱱᱮ ᱵᱚᱱ ᱠᱩᱞᱤ ᱠᱮᱫᱮᱭᱟ, ᱩᱱᱤ ᱢᱮᱱ ᱠᱮᱜᱼᱟᱭ ᱡᱮ ᱩᱱᱤ ᱜᱮ ᱢᱮᱱ ᱠᱮᱜᱼᱟ ᱡᱟᱦᱟᱸ ᱱᱚᱣᱟ ᱜᱷᱚᱴᱱᱟ ᱫᱚ ᱥᱟᱹᱨᱤ ᱜᱷᱚᱴᱱᱟ ᱠᱟᱱᱟ, ᱵᱟᱞᱟᱛᱠᱟᱨᱤ ᱠᱟᱛᱮ ᱩᱱᱤ, ᱢᱟᱱᱮ ᱩᱱᱤ ᱜᱮ ᱢᱮᱱ ᱠᱮᱜᱼᱟ ᱡᱮ ᱛᱚᱛᱠᱟ ᱵᱷᱳᱨ ᱛᱮ ᱛᱟᱣᱟᱜ ᱠᱟᱛᱮ ᱜᱚᱡ ᱟᱠᱟᱫᱮᱭᱟ᱾ ᱟᱨ ᱩᱱᱤ ᱫᱚ ᱢᱮᱱ ᱠᱮᱜᱼᱟ ᱱᱟᱦᱟᱜ ᱡᱟᱦᱟᱸ ᱜᱷᱚᱴᱱᱟ ᱵᱮᱲᱟ ᱠᱟᱱᱟ, ᱢᱮᱱ ᱜᱟᱱᱚᱜᱼᱟ, ᱱᱮ ᱠᱮᱫᱮᱭᱟ, ᱩᱱᱤ ᱢᱮᱱ ᱠᱮᱜᱼᱟ ᱡᱮ ᱩᱱᱤ ᱜᱮ ᱢᱮᱱ ᱠᱮᱜᱼᱟ ᱡᱟᱦᱟᱸ ᱱᱚᱣᱟ ᱜᱷᱚᱴᱱᱟ ᱫᱚ ᱥᱟᱹᱨᱤ ᱜᱷᱚᱴᱱᱟ ᱠᱟᱱᱟ, ᱵᱟᱞᱟᱛᱠᱟᱨᱤ ᱠᱟᱛᱮ ᱩᱱᱤ, ᱢᱟᱱᱮ ᱩᱱᱤ ᱜᱮ ᱢᱮᱱ ᱠᱮᱜᱼᱟ ᱡᱮ ᱛᱚᱛᱠᱟ ᱵᱷᱳᱨ ᱛᱮ ᱛᱟᱣᱟᱜ ᱠᱟᱛᱮ ᱜᱚᱡ ᱟᱠᱟᱫᱮᱭᱟ᱾ ᱟᱨ ᱩᱱᱤ ᱫᱚ ᱢᱮᱱ ᱠᱮᱜᱼᱟ ᱱᱟᱦᱟᱜ ᱡᱟᱦᱟᱸ ᱜᱷᱚᱴᱱᱟ ᱨᱮᱱ ᱢᱟᱱᱮ ᱤᱭᱟᱹ ᱠᱟᱱᱟᱭ, ᱡᱟᱦᱟᱸ ᱵᱟᱞᱟᱛᱠᱟᱨᱤ ᱠᱟᱱᱟᱭ, ᱩᱱᱤ ᱫᱚ ᱵᱩᱨᱥᱟᱹ ᱨᱮᱱᱮ ᱞᱟᱹᱭ ᱠᱮᱫᱮᱭᱟ ᱱᱟᱦᱟᱜ, ᱟᱨ ᱚᱸᱰᱮ ᱠᱷᱚᱱᱟᱜ ᱠᱚ ᱟᱨᱮᱥᱴ ᱠᱟᱫᱮᱭᱟ᱾ ᱟᱨᱦᱚᱸ ᱱᱚᱝᱠᱟ ᱵᱟᱰᱟᱭᱚᱜ ᱠᱟᱱᱟ, ᱵᱚᱞᱮ ᱡᱚᱠᱷᱚᱱ ᱚᱱᱟ ᱰᱤᱮᱥᱯᱤ ᱮᱢᱚᱜ ᱠᱟᱱᱟ, ᱱᱚᱣᱟ ᱩᱱᱠᱩ ᱚᱱᱟ ᱵᱚᱞᱮ ᱚᱰᱟᱨ ᱮ ᱮᱢᱟᱜ ᱠᱚ ᱛᱟᱦᱮᱱᱟ, ᱡᱮ ᱩᱱᱤ ᱫᱚ ᱮᱠᱟᱞᱛᱮ ᱢᱟᱱᱮ ᱴᱷᱩ ᱠᱟᱛᱮ ᱜᱚᱡᱮ ᱯᱮ ᱱᱟᱦᱟᱜ᱾ ᱢᱮᱱᱠᱷᱟᱱ ᱯᱩᱞᱤᱥ ᱯᱨᱚᱥᱟᱥᱚᱱᱟᱜ ᱦᱚᱸ ᱢᱤᱫᱴᱮᱱ ᱩᱱᱠᱩᱣᱟᱜ ᱱᱤᱭᱚᱢ ᱠᱟᱹᱱᱩᱱ ᱢᱮᱱᱟᱜᱼᱟ, ᱱᱚᱝᱠᱟ ᱫᱚ ᱱᱟᱦᱟᱜ ᱢᱟᱱᱮ ᱟᱣᱩᱴ ᱫᱚ ᱵᱟᱠᱚ ᱟᱣᱩᱴᱟ, ᱢᱮᱱᱠᱷᱟᱱ ᱱᱚᱝᱠᱟ ᱦᱚᱸ ᱦᱩᱭ ᱫᱟᱲᱮᱭᱟᱜ ᱛᱟᱦᱮᱱᱟ, ᱟᱵᱚ ᱵᱚᱱ ᱧᱮᱞ ᱠᱟᱜ ᱜᱮᱭᱟ, ᱡᱟᱦᱟᱸᱭ ᱡᱟᱹᱥᱛᱤ ᱢᱟᱨᱟᱝ ᱠᱨᱤᱢᱤᱱᱟᱞ ᱠᱟᱱᱟᱭ, ᱩᱱᱠᱩ ᱥᱟᱞᱟᱜ ᱱᱚᱝᱠᱟ ᱠᱚ ᱜᱷᱚᱴᱱᱟ ᱠᱚ ᱠᱟᱹᱢᱤ ᱛᱟᱦᱮᱱᱟ᱾ ᱟᱨ ᱫᱚᱨᱠᱟᱨ ᱦᱚᱸ ᱱᱚᱝᱠᱟ ᱜᱮ ᱫᱚᱨᱠᱟᱨ ᱛᱟᱦᱮᱸ ᱞᱮᱱᱟ, ᱢᱮᱱᱠᱷᱟᱱ ᱩᱱᱤ ᱡᱚᱠᱷᱚᱱ ᱠᱚ ᱟᱨᱮᱥᱴ ᱠᱟᱱᱟ, ᱚᱱᱟ ᱟᱹᱛᱩ ᱠᱷᱚᱱᱟᱜ ᱫᱚᱢᱮ ᱦᱚᱲ ᱠᱚ ᱩᱰᱩᱠ ᱮᱱᱟ, ᱛᱟᱠᱤ ᱩᱱᱤ ᱯᱩᱞᱤᱥ ᱩᱱᱠᱩᱣᱟᱜ ᱠᱚᱭ ᱚᱱᱟᱨᱮ ᱪᱟᱨᱟ ᱵᱟᱝ ᱪᱟᱞᱟᱣ ᱞᱮᱱ ᱛᱟᱠᱚᱣᱟ, ᱟᱨ ᱱᱩᱠᱩ ᱟᱨᱮᱥᱴ ᱠᱮᱫᱮ, ᱩᱱᱤ ᱫᱚᱠᱚ ᱟᱨᱮᱥᱴ ᱴᱷᱤᱠ ᱠᱟᱫᱮᱭᱟ ᱱᱟᱦᱟᱜ᱾ ᱟᱨ ᱡᱟᱦᱟᱸᱭ ᱚᱲᱟᱜ ᱨᱮ ᱢᱚᱡᱩᱫ ᱛᱟᱦᱮᱸ ᱠᱟᱱᱟ, ᱩᱱᱤ ᱦᱚᱸᱠᱚ ᱟᱨᱮᱥᱴ ᱠᱟᱫᱮᱭᱟ, ᱩᱱᱤ ᱦᱚᱸᱠᱚ ᱢᱮᱛᱟᱭ ᱠᱟᱱᱟ ᱡᱮ ᱟᱢ ᱦᱚᱸ ᱱᱚᱣᱟ ᱥᱟᱶᱛᱮ ᱥᱮᱞᱮᱫ ᱢᱮᱱᱟᱢᱟ᱾ ᱢᱮᱱᱠᱷᱟᱱ ᱩᱱᱤ ᱫᱚ ᱯᱟᱥᱮᱡ ᱥᱮᱞᱮᱫ ᱫᱚᱭ ᱵᱟᱝ ᱠᱟᱱᱟ, ᱦᱩᱭ ᱫᱟᱲᱮᱭᱟᱜᱼᱟ ᱩᱱ ᱦᱤᱞᱳᱜ ᱩᱱᱤ ᱡᱟᱹᱯᱤᱫ ᱟᱠᱟᱫ ᱛᱟᱦᱮᱱᱟ, ᱵᱟᱭ ᱵᱩᱡᱽ ᱫᱟᱲᱮᱭᱟᱫᱟ, ᱢᱮᱱᱠᱷᱟᱱ ᱠᱚ ᱢᱮᱱᱮᱫ ᱠᱟᱱᱟ ᱡᱮ ᱯᱩᱨᱟᱹ ᱩᱱᱤ ᱜᱤᱫᱽᱨᱟᱹᱭ ᱜᱩᱞᱮᱫ ᱠᱟᱱ ᱛᱟᱦᱮᱱᱟ, ᱜᱟᱨᱡᱟᱜ ᱠᱟᱱ ᱛᱟᱦᱮᱱᱟᱭ᱾ ᱟᱨ ᱟᱡ ᱨᱮᱱ ᱜᱤᱫᱽᱨᱟᱹ ᱡᱟᱦᱟᱸᱭ ᱩᱱᱤ ᱜᱷᱚᱴᱱᱟ ᱠᱨᱚᱢ ᱨᱮ ᱱᱚᱣᱟ ᱨᱮᱱ ᱢᱩᱞ ᱢᱩᱡᱽᱨᱤᱢ ᱠᱟᱱᱟᱭ, ᱩᱱᱤ ᱨᱮᱱ ᱜᱤᱫᱽᱨᱟᱹ ᱦᱚᱸᱠᱚ ᱜᱩᱞᱮᱫ ᱠᱟᱱ ᱛᱟᱦᱮᱱᱟ᱾ ᱢᱮᱱᱠᱷᱟᱱ ᱦᱟᱦᱟᱲᱟ ᱵᱩᱡᱷᱟᱹᱜᱼᱟ ᱡᱮ ᱵᱚᱞᱮ ᱚᱠᱚᱭ ᱦᱚᱸ ᱠᱚᱴᱷᱤᱱ ᱵᱟᱠᱚ ᱟᱸᱡᱚᱢ ᱞᱮᱫ, ᱟᱨ ᱩᱱᱤ ᱜᱤᱫᱽᱨᱟᱹ ᱚᱲᱟᱜ ᱨᱮ ᱥᱤᱧ ᱯᱚᱴᱚᱢ ᱠᱟᱛᱮ ᱱᱚᱝᱠᱟᱱ ᱜᱷᱚᱴᱱᱟ, ᱢᱟᱱᱮ ᱱᱚᱝᱠᱟᱱ ᱜᱷᱚᱴᱱᱟ, ᱱᱩᱠᱩ ᱦᱚᱲ ᱫᱚ ᱢᱟᱱᱮ ᱛᱩᱨᱟᱹᱛ ᱜᱮ ᱠᱚᱭ ᱱᱚᱣᱟ ᱨᱮᱭᱟᱜ ᱥᱚᱢᱚᱭ ᱵᱟᱝ ᱦᱩᱭᱩᱜ ᱫᱚᱨᱠᱟᱨ, ᱱᱩᱠᱩ ᱠᱚᱫᱚ ᱮᱠᱟᱞᱛᱮ ᱯᱟᱹᱥᱤ ᱫᱚᱨᱠᱟᱨ ᱠᱟᱱᱟ, ᱟᱨ ᱵᱟᱝᱠᱷᱟᱱ ᱫᱚ ᱢᱟᱱᱮ ᱩᱢᱟᱨ ᱠᱮᱫ ᱭᱟ ᱛᱚ ᱯᱷᱟᱹᱥᱤ, ᱭᱮ ᱵᱟᱨᱭᱟ ᱨᱮᱜᱮ ᱮᱠᱫᱚᱢ ᱢᱟᱱᱮ ᱥᱟᱡᱟ ᱦᱩᱭᱩᱜ ᱫᱚᱨᱠᱟᱨ᱾ ᱟᱨ ᱡᱩᱫᱤ ᱡᱟᱦᱟᱸ ᱞᱮᱠᱟ ᱦᱚᱸ ᱩᱰᱩᱠ ᱮᱱᱟ, ᱢᱟᱱᱮ ᱯᱚᱭᱥᱟ ᱴᱟᱠᱟ ᱮᱢ ᱠᱟᱛᱮ ᱠᱚ ᱤᱭᱟᱹ ᱠᱟᱛᱮ, ᱩᱱᱤ ᱫᱚ ᱮᱠᱫᱚᱢ ᱥᱩᱠᱨᱤ ᱞᱮᱠᱟ ᱛᱩᱧ ᱜᱚᱡᱮ ᱦᱩᱭᱩᱜ ᱫᱚᱨᱠᱟᱨ ᱠᱟᱱᱟ ᱞᱟᱦᱟᱨᱮ, ᱡᱟᱦᱟᱸ ᱨᱮ ᱧᱟᱢ ᱞᱮᱠᱷᱟᱱ᱾ ᱱᱚᱝᱠᱟᱱ ᱦᱚᱲ ᱫᱚ ᱵᱟᱝ ᱫᱚᱨᱠᱟᱨ ᱠᱟᱱᱟ᱾ ᱟᱨ ᱪᱮᱫᱟᱜ ᱜᱮ ᱵᱟᱝ ᱫᱚᱨᱠᱟᱨ ᱦᱚᱲ? ᱪᱮᱫᱟᱜ ᱥᱮ ᱟᱢ ᱚᱠᱟ ᱞᱮᱠᱟᱱ ᱦᱚᱲ ᱴᱷᱮᱱ ᱵᱷᱚᱨᱚᱥᱟᱜᱼᱟ? ᱡᱚᱠᱷᱚᱱ ᱩᱱᱤ ᱨᱤᱥᱛᱟ ᱨᱮ ᱢᱟᱢᱟᱭ ᱦᱩᱭᱩᱜ ᱛᱟᱭᱟ, ᱨᱤᱥᱛᱟ ᱨᱮ ᱢᱟᱢᱟᱭ ᱦᱩᱭᱩᱜ ᱛᱟᱭᱟ, ᱩᱱᱤ ᱦᱚᱲ ᱥᱟᱞᱟᱜ, ᱩᱱᱤ ᱜᱤᱫᱽᱨᱟᱹ ᱥᱟᱞᱟᱜ, ᱠᱩᱲᱤ ᱦᱚᱸ ᱵᱟᱵᱚᱱ ᱢᱮᱱ ᱠᱮᱭᱟ ᱱᱚᱣᱟ ᱫᱚ, ᱢᱟᱱᱮ ᱵᱤᱴᱤ ᱜᱤᱫᱽᱨᱟᱹ ᱠᱟᱱᱟᱭ, 5-6 ᱥᱟᱞ ᱨᱮᱱ ᱫᱚ ᱩᱱᱤ ᱫᱚ ᱚᱠᱟ ᱴᱷᱮᱱ ᱢᱮᱱ ᱫᱟᱲᱮ ᱠᱮᱭᱟ ᱡᱮ ᱱᱩᱭ ᱫᱚ ᱢᱤᱫᱴᱮᱱ ᱠᱩᱲᱤ ᱠᱟᱱᱟᱭ? ᱵᱟᱝᱵᱚᱱ ᱢᱮᱱ ᱫᱟᱲᱮᱭᱟᱜᱼᱟ᱾ ᱱᱚᱣᱟ ᱚᱠᱚᱭ ᱢᱮᱱ ᱡᱤᱱᱤᱥ ᱞᱟᱡᱟᱯᱟᱲᱟ, ᱟᱹᱰᱤ ᱢᱟᱱᱮ ᱫᱩᱠ᱾ ᱟᱵᱚ ᱥᱚᱢᱟᱡᱽ ᱢᱟᱱᱮ ᱱᱚᱝᱠᱟᱱᱟᱜ, ᱟᱨ ᱥᱟᱱᱛᱟᱲ ᱫᱚ ᱱᱚᱝᱠᱟ ᱵᱟᱠᱚ ᱵᱩᱡᱷᱟᱹᱜ ᱠᱟᱱ ᱛᱟᱦᱮᱱᱟ᱾ ᱟᱵᱚ ᱵᱚᱱ ᱧᱮᱞ ᱠᱟᱜᱼᱟ, ᱟᱵᱚ ᱥᱟᱞᱟᱜ ᱮᱴᱟᱜ ᱦᱚᱲ ᱠᱚ ᱠᱟᱹᱢᱤ, ᱮᱴᱟᱜ ᱡᱟᱹᱛᱤ ᱢᱟᱱᱮ ᱪᱷᱟᱹᱛᱤᱠ ᱡᱟᱹᱛᱤ ᱟᱵᱚ ᱥᱟᱞᱟᱜ ᱱᱚᱝᱠᱟᱱ ᱜᱷᱚᱴᱱᱟ ᱠᱚ ᱜᱷᱟᱴᱟᱣ ᱫᱟᱲᱮ ᱠᱟᱣᱫᱟ, ᱦᱩᱭᱩᱜᱼᱟ, ᱫᱩᱱᱤᱭᱟᱹ ᱨᱮᱵᱚᱱ ᱧᱮᱞ ᱠᱟᱜᱼᱟ᱾ ᱢᱮᱱᱠᱷᱟᱱ ᱥᱟᱱᱛᱟᱲ ᱜᱮ ᱢᱤᱫ ᱟᱡ ᱨᱮᱱ ᱵᱷᱟᱹᱜᱽᱱᱟᱹ ᱠᱩᱲᱤ, ᱢᱟᱱᱮ ᱵᱷᱟᱹᱜᱽᱱᱤ ᱠᱩᱲᱤ ᱥᱟᱶᱛᱮ ᱱᱚᱝᱠᱟᱱ ᱢᱟᱱᱮ ᱵᱮᱵᱟᱹᱲᱤᱡ ᱡᱟᱦᱟᱸ ᱫᱚᱵᱚᱱ ᱢᱮᱛᱟᱜ ᱠᱟᱱᱟ ᱜᱷᱚᱴᱱᱟ, ᱟᱹᱰᱤ ᱫᱩᱠ ᱵᱩᱡᱷᱟᱹᱜᱼᱟ᱾ ᱟᱨ ᱩᱱᱤ ᱫᱚ ᱡᱟᱦᱟᱸᱭ ᱢᱮᱱ ᱠᱮᱜᱼᱟ, ᱡᱟᱦᱟᱸ ᱫᱚᱥᱟᱨ ᱠᱚᱞ ᱨᱮᱠᱚᱨᱰᱤᱝ ᱨᱮ ᱡᱟᱦᱟᱸ ᱵᱚᱱ ᱢᱟᱱᱮ ᱠᱚᱞ ᱠᱟᱛᱮ ᱵᱚᱱ ᱠᱩᱞᱤ ᱠᱮᱫᱮᱭᱟ, ᱩᱱᱤ ᱢᱮᱱᱮᱜᱼᱟ ᱡᱮ ᱵᱚᱞᱮ ᱩᱱᱤᱭᱟᱜ ᱦᱚᱲᱢᱚ ᱨᱮ ᱠᱳᱱᱳ ᱠᱤᱪᱨᱤᱡ ᱵᱟᱝ ᱛᱟᱦᱮᱸ ᱠᱟᱱ ᱛᱟᱭᱟ, ᱡᱟᱦᱟᱸᱭ ᱵᱟᱵᱟ ᱦᱚᱲ ᱠᱟᱱᱟᱭ, ᱟᱨ ᱵᱚᱞᱮ ᱩᱰᱩᱠ ᱠᱟᱛᱮ ᱩᱱᱤ ᱫᱟᱹᱲ ᱦᱚᱪᱚ ᱠᱮᱫᱮᱭᱟᱭ, ᱫᱟᱹᱲ ᱦᱚᱪᱚ ᱠᱮᱫᱮᱭᱟᱭ᱾ ᱱᱚᱣᱟ ᱢᱤᱫᱴᱮᱱ ᱟᱹᱰᱤ ᱢᱟᱨᱟᱝ ᱦᱟᱦᱟᱲᱟ ᱠᱟᱛᱷᱟ, ᱵᱚᱞᱮ ᱩᱱᱤ ᱫᱟᱹᱲ ᱦᱚᱪᱚ ᱠᱮᱫᱮᱭᱟ, ᱚᱱᱟ ᱞᱮᱠᱟᱛᱮ ᱩᱱᱤ ᱠᱚ ᱢᱮᱛᱟᱭ ᱠᱟᱱᱟ ᱟᱢ ᱱᱚᱣᱟ ᱨᱮ ᱥᱚᱢᱞᱤᱯᱛ ᱢᱮᱱᱟᱢᱟ᱾ ᱛᱚ ᱩᱱᱤ ᱦᱚᱸᱠᱚ ᱟᱨᱮᱥᱴ ᱠᱟᱫᱮᱭᱟ ᱟᱨ ᱩᱱᱤ ᱦᱚᱸᱠᱚ ᱟᱨᱮᱥᱴ ᱠᱟᱫᱮᱭᱟ᱾ ᱟᱨ ᱱᱩᱠᱤᱱᱟᱜ ᱦᱟᱞ ᱪᱮᱫ ᱦᱩᱭᱩᱜᱼᱟ? ᱱᱩᱠᱤᱱ ᱫᱚ ᱢᱟᱱᱮ ᱮᱠᱟᱞᱛᱮ ᱮᱠᱫᱚᱢ, ᱱᱩᱠᱤᱱ ᱫᱚ ᱵᱟᱹᱧ ᱢᱮᱱᱟ, ᱩᱱᱤ ᱱᱟᱦᱟᱜ ᱢᱤᱫᱴᱮᱱ, ᱱᱩᱭ ᱫᱚ ᱪᱮᱫᱟᱜ ᱯᱩᱨᱟᱹ ᱚᱠᱚᱭ ᱛᱮᱫᱚ ᱱᱩᱭ ᱫᱳᱥᱤ ᱵᱟᱝᱵᱚᱱ ᱥᱟᱵᱤᱛ ᱫᱟᱲᱮᱭᱟᱭᱟ, ᱡᱮ ᱵᱚᱞᱮ ᱩᱱᱤ ᱫᱚ ᱮᱠᱫᱚᱢ ᱚᱱᱟ ᱚᱲᱟᱜ ᱨᱮᱱ ᱦᱚᱲ ᱠᱟᱱᱟᱭ, ᱚᱱᱟ ᱚᱲᱟᱜ ᱨᱮᱱ ᱦᱚᱲ ᱠᱟᱱᱟᱭ ᱡᱟᱦᱟᱸ, ᱟᱨ ᱩᱱᱤ ᱫᱚ ᱯᱮᱲᱟ ᱚᱲᱟᱜ ᱦᱮᱡ ᱟᱠᱟᱱ ᱛᱟᱦᱮᱱᱟ ᱟᱨ ᱱᱚᱰᱮ ᱱᱚᱝᱠᱟᱱᱟᱜ ᱜᱷᱚᱴᱱᱟᱭ ᱜᱷᱟᱴᱟᱣ ᱠᱮᱜᱼᱟ᱾ ᱟᱨ ᱟᱵᱚ ᱢᱟᱵᱚᱱ ᱢᱮᱱᱛᱮ ᱵᱟᱲᱟᱭ ᱛᱟᱦᱮᱱ ᱜᱮᱭᱟ ᱵᱚᱞᱮ ᱟᱵᱚ ᱯᱮᱲᱟ ᱵᱚ ᱦᱮᱡ ᱞᱮᱱᱠᱷᱟᱱ ᱛᱚ ᱧᱩ ᱦᱟᱺᱰᱤ ᱧᱩ ᱯᱟᱹᱣᱨᱟᱹ ᱦᱩᱭᱩᱜ ᱛᱟᱦᱮᱱᱟ᱾ ᱢᱮᱱᱠᱷᱟᱱ ᱱᱚᱣᱟ ᱦᱚᱸᱵᱚᱱ ᱠᱩᱞᱤ ᱞᱮᱫ ᱠᱚᱜᱮᱭᱟ ᱡᱮ ᱵᱚᱞᱮ ᱩᱱᱤ ᱧᱩ ᱟᱠᱟᱫ ᱛᱟᱦᱮᱱᱟᱭ, ᱪᱤᱠᱟᱹᱣ ᱟᱠᱟᱫ ᱛᱟᱦᱮᱱᱟᱭ, ᱢᱮᱱᱠᱷᱟᱱ ᱚᱱᱟ ᱫᱚ ᱵᱟᱠᱚ ᱠᱞᱤᱭᱟᱨ ᱞᱮᱜᱼᱟ᱾ ᱢᱮᱱᱠᱷᱟᱱ ᱢᱟᱱᱮ ᱩᱱᱤ ᱦᱚᱸᱭ ᱢᱮᱱᱟ ᱡᱩᱫᱤ ᱵᱟᱨᱭᱟ ᱥᱮ ᱯᱮᱭᱟ ᱜᱤᱫᱽᱨᱟᱹ ᱟᱯᱟᱛ ᱠᱟᱱ ᱠᱷᱟᱡ ᱛᱚ ᱡᱟᱹᱨᱩᱲ ᱡᱟᱦᱟᱱᱟᱜ ᱱᱤᱥᱟᱹ ᱛᱚ ᱢᱮᱱᱟᱜ ᱛᱟᱭᱟ᱾ ᱟᱨ ᱯᱮᱲᱟ ᱫᱚ ᱢᱟᱱᱮ ᱢᱤᱫ ᱫᱤᱱ ᱞᱟᱦᱟᱨᱮ ᱦᱮᱡ ᱟᱠᱟᱱᱟ ᱥᱮ ᱩᱱ ᱦᱤᱞᱳᱜ ᱦᱮᱡ ᱟᱠᱟᱱᱟ, ᱱᱚᱣᱟ ᱦᱚᱸ ᱵᱟᱵᱚᱱ ᱢᱮᱱ ᱠᱞᱤᱭᱟᱨ ᱫᱟᱲᱮᱭᱟᱜ ᱠᱟᱱᱟ᱾ ᱢᱮᱱᱠᱷᱟᱱ ᱱᱚᱣᱟ ᱫᱚ ᱥᱟᱹᱨᱤ ᱜᱷᱚᱴᱱᱟ ᱠᱟᱱᱟ, ᱱᱚᱣᱟ ᱫᱚ ᱥᱟᱹᱨᱤ ᱜᱷᱚᱴᱱᱟ ᱠᱟᱱᱟ, ᱡᱟᱦᱟᱸ ᱫᱚ ᱢᱤᱫ 5 ᱠᱷᱚᱱᱟᱜ 6 ᱵᱚᱪᱷᱚᱨ ᱨᱮᱱ ᱜᱤᱫᱽᱨᱟᱹ ᱥᱟᱞᱟᱜ ᱛᱮ ᱢᱤᱫᱴᱮᱱ ᱵᱟᱹᱲᱤᱡ ᱱᱟᱦᱟᱪᱟᱨ ᱦᱩᱭᱱᱟ ᱟᱨ ᱚᱸᱰᱮ ᱜᱮ ᱚᱱᱟ ᱚᱲᱟᱜ ᱵᱷᱤᱛᱨᱤ ᱜᱮ ᱩᱱᱤ ᱛᱟᱣᱟᱜ ᱠᱟᱛᱮ ᱮ ᱜᱚᱡ ᱠᱮᱫᱮᱭᱟ᱾ ᱟᱨ ᱱᱩᱠᱤᱱ ᱡᱟᱦᱟᱸᱭ ᱵᱤᱴᱤ ᱜᱤᱫᱽᱨᱟᱹ ᱛᱟᱦᱮᱸ ᱠᱟᱱᱟ, ᱩᱱᱤᱭᱟᱜ ᱦᱚᱲᱢᱚ ᱨᱮᱦᱚᱸ ᱠᱤᱪᱨᱤᱡ ᱵᱟᱝ ᱛᱟᱦᱮᱸ ᱠᱟᱱ ᱛᱟᱭᱟ, ᱟᱨ ᱱᱩᱭ ᱡᱟᱦᱟᱸ ᱢᱟᱹᱱᱢᱤ ᱨᱩᱯ ᱨᱮ ᱫᱟᱹᱱᱢᱤ ᱠᱟᱱᱟᱭ, ᱱᱩᱭᱟᱜ ᱦᱚᱲᱢᱚ ᱨᱮᱦᱚᱸ ᱠᱤᱪᱨᱤᱡ ᱵᱟᱝ ᱛᱟᱦᱮᱸ ᱠᱟᱱᱟ᱾ ᱛᱤᱱᱟᱹᱜ ᱢᱟᱱᱮ ᱟᱹᱰᱤ ᱫᱩᱨᱵᱷᱟᱜᱽᱭᱚ, ᱟᱨ ᱱᱚᱝᱠᱟᱱ ᱮᱠᱫᱚᱢ ᱢᱟᱱᱮ ᱱᱚᱝᱠᱟᱱ ᱟᱹᱰᱤ ᱢᱟᱱᱮ ᱵᱟᱹᱲᱤᱡ ᱠᱷᱚᱵᱚᱨ, ᱟᱹᱰᱤ ᱵᱟᱹᱲᱤᱡ ᱠᱷᱚᱵᱚᱨ᱾ ᱛᱚ ᱡᱟᱹᱥᱛᱤ ᱫᱚ ᱵᱟᱹᱧ ᱢᱮᱱ ᱛᱟᱵᱚᱱᱟ, ᱱᱩᱠᱩ ᱦᱚᱲ ᱥᱟᱡᱟ ᱪᱮᱫ ᱮᱢᱟ ᱠᱚ ᱫᱚᱨᱠᱟᱨ ᱠᱟᱱᱟ᱾ ᱟᱨ ᱟᱵᱚ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱟᱨ ᱱᱚᱝᱠᱟᱱ ᱵᱟᱹᱲᱤᱡ ᱜᱷᱚᱴᱱᱟ ᱟᱢ ᱚᱠᱚᱭ ᱴᱷᱮᱡ ᱵᱷᱚᱨᱥᱟᱢ ᱫᱚᱦᱚᱭᱟ? ᱟᱢ ᱨᱮᱱ ᱜᱤᱫᱽᱨᱟᱹ ᱱᱤᱛᱚᱜ ᱟᱵᱚ ᱠᱚᱨᱮᱱ ᱜᱤᱫᱽᱨᱟᱹ ᱠᱚ ᱦᱟᱨᱟ ᱵᱩᱨᱩᱜ ᱠᱟᱱᱟ, ᱟᱢ ᱪᱤᱞᱤ ᱴᱷᱮᱡ ᱵᱷᱚᱨᱥᱟᱢ ᱫᱚᱦᱚᱭᱟ? ᱱᱚᱝᱠᱟ ᱜᱟᱛᱮ ᱜᱟᱯᱟᱛᱮ ᱵᱟᱦᱨᱮ ᱥᱟᱞᱟᱜ ᱢᱮᱱᱟᱜ ᱵᱚᱱᱟ, ᱦᱮᱸ, ᱡᱚᱠᱷᱚᱱ ᱢᱟᱢᱚ ᱜᱮ ᱢᱤᱫᱴᱮᱱ, ᱱᱩᱭ ᱫᱚ ᱢᱟᱱᱮ ᱚᱠᱚᱭ ᱠᱚᱝᱥ ᱢᱟᱢᱟᱭ ᱛᱟᱦᱮᱸ ᱠᱟᱱᱟ, ᱵᱩᱡᱽ ᱠᱟᱜ ᱢᱮ, ᱠᱚᱝᱥ ᱢᱟᱢᱟ ᱦᱚᱸ ᱱᱩᱱᱟᱹᱜ ᱫᱚ ᱟᱡ ᱨᱮᱱ ᱵᱷᱟᱹᱜᱽᱱᱟᱹ ᱡᱟᱦᱟᱸ ᱠᱨᱤᱥᱱᱚᱭ ᱛᱟᱦᱮᱸ ᱠᱟᱱᱟ, ᱩᱱᱤ ᱴᱷᱮᱡ ᱵᱟᱭ ᱱᱟᱦᱟᱪᱟᱨ ᱞᱮᱜᱼᱟ᱾ ᱡᱟᱦᱟᱸ ᱱᱟᱦᱟᱪᱟᱨ ᱱᱚᱣᱟ ᱫᱚ ᱦᱩᱭᱱᱟ ᱠᱚᱝᱥ ᱠᱷᱚᱱᱟᱜ ᱦᱚᱸ ᱢᱟᱱᱮ ᱵᱟᱲᱟ, ᱱᱩᱭ ᱨᱟᱠᱪᱚᱥ ᱠᱚᱝᱥ ᱠᱟᱱᱟᱭ, ᱱᱩᱭ ᱫᱚ ᱚᱠᱚᱭ ᱠᱚᱝᱥ ᱢᱟᱢᱟ ᱠᱟᱱᱟᱭ᱾ ᱱᱚᱝᱠᱟᱱ ᱢᱟᱱᱮ ᱟᱹᱰᱤ ᱫᱩᱨᱵᱷᱟᱜᱽᱭᱚ ᱨᱮᱭᱟᱜ ᱠᱟᱛᱷᱟ ᱠᱟᱱᱟ᱾ ᱛᱚ ᱜᱟᱛᱮ ᱠᱚ, ᱡᱟᱦᱟᱸ ᱱᱚᱣᱟ ᱠᱷᱚᱵᱚᱨ ᱨᱮ ᱤᱧ ᱛᱷᱚᱲᱟ ᱮᱫᱽᱨᱮ ᱟᱲᱟᱝ ᱛᱤᱧ ᱨᱚᱲ ᱠᱮᱫ ᱛᱟᱵᱚᱱᱟ, ᱢᱮᱱᱠᱷᱟᱱ ᱱᱚᱣᱟ ᱱᱤᱭᱩᱡᱽ ᱠᱮ ᱢᱟᱫᱷᱭᱚᱢ ᱛᱮ ᱤᱧ ᱟᱯᱮ ᱠᱚᱧ ᱞᱟᱹᱭ ᱥᱟᱰᱮ ᱟᱵᱚᱱ ᱠᱟᱱᱟ, ᱱᱚᱣᱟ ᱡᱟᱦᱟᱸ ᱡᱷᱟᱲᱠᱷᱚᱸᱰ ᱯᱚᱱᱚᱛ ᱨᱮᱭᱟᱜ ᱫᱷᱟᱱᱵᱟᱫᱽ ᱵᱚᱱᱚᱛ ᱟᱨ ᱡᱟᱦᱟᱸ ᱵᱚᱱ ᱠᱟᱱᱟ ᱯᱨᱚᱠᱷᱚᱸᱰ ᱫᱚᱵᱚᱱ ᱢᱮᱛᱟᱜ ᱠᱟᱱᱟ ᱱᱟᱦᱟᱜ ᱱᱤᱨᱥᱟ ᱟᱨ ᱨᱟᱢᱠᱟᱱᱟᱞᱤ ᱯᱚᱧᱪᱟᱭᱮᱛ ᱡᱚᱡᱚᱰᱤ ᱟᱛᱳ ᱨᱮ ᱱᱚᱣᱟ ᱜᱷᱚᱴᱱᱟ ᱜᱷᱟᱴᱟᱣ ᱠᱟᱱᱟ᱾ ᱩᱱᱠᱤᱱ ᱫᱚᱧ ᱢᱮᱱ ᱠᱮᱫ ᱞᱮᱠᱟ ᱡᱮ ᱡᱚᱡᱚᱰᱤ ᱨᱮᱱ ᱫᱚ ᱦᱟᱸᱜ ᱵᱟᱭ ᱛᱟᱦᱮᱸ ᱠᱟᱱᱟ, ᱩᱱᱤ ᱠᱩᱲᱤ ᱜᱤᱫᱽᱨᱟᱹ ᱡᱟᱦᱟᱸ ᱟᱡ ᱠᱩᱲᱤ ᱨᱮᱱ ᱮᱸᱜᱟᱛ ᱛᱟᱦᱮᱸ ᱠᱟᱱᱟ, ᱩᱱᱤ ᱫᱚᱠᱚ ᱴᱷᱟᱶ ᱠᱟᱫᱮ ᱛᱟᱦᱮᱱᱟ ᱢᱩᱝᱜᱟᱨᱰᱤ ᱟᱛᱳ ᱨᱮ᱾ ᱟᱨ ᱩᱱᱠᱩ ᱫᱚ ᱱᱚᱰᱮ ᱠᱚ ᱛᱟᱦᱮᱱ ᱛᱟᱦᱮᱱᱟ᱾ ᱟᱨ ᱱᱚᱰᱮ ᱠᱷᱚᱱᱟᱜ ᱜᱮ ᱡᱟᱦᱟᱸᱭ ᱟᱨ ᱠᱩᱲᱤ ᱨᱮᱱ ᱟᱯᱟᱛ ᱠᱟᱱᱟᱭ ᱱᱟᱦᱟᱜ, ᱡᱟᱦᱟᱸ ᱜᱷᱚᱴᱱᱟ ᱜᱷᱟᱴᱟᱣ ᱮᱱᱟ, ᱡᱟᱦᱟᱸ ᱥᱟᱶᱛᱮ ᱵᱟᱞᱟᱛᱠᱟᱨ ᱦᱩᱭᱱᱟ, ᱡᱟᱦᱟᱸ ᱪᱷᱮᱲᱠᱷᱟᱱᱤ ᱦᱩᱭᱱᱟ, ᱩᱱᱤ ᱨᱮᱱ ᱟᱯᱟᱛ ᱫᱚ ᱫᱤᱱᱟᱹᱢ ᱜᱮ ᱱᱚᱝᱠᱟ ᱦᱟᱹᱡᱨᱤ ᱠᱟᱹᱢᱤ ᱪᱟᱞᱟᱜ, ᱢᱟᱱᱮ ᱰᱷᱟᱹᱞᱟᱹᱭ ᱮᱠᱫᱚᱢ ᱵᱷᱟᱴᱟ ᱨᱮ ᱠᱟᱹᱢᱤ ᱛᱟᱦᱮᱱᱟ᱾ ᱟᱨ ᱩᱱᱤ ᱫᱚ ᱚᱸᱰᱮ ᱠᱟᱹᱢᱤ ᱪᱟᱞᱟᱣ ᱠᱟᱱ ᱛᱟᱦᱮᱱᱟ᱾ ᱢᱟᱱᱮ ᱟᱹᱰᱤ ᱫᱩᱨᱵᱷᱟᱜᱽᱭᱚ, ᱡᱟᱦᱟᱸᱭ ᱩᱱᱤ ᱢᱮᱱ ᱠᱮᱭᱟ ᱩᱱᱤ ᱫᱚ ᱤᱧ ᱜᱟᱛᱮ ᱠᱚᱲᱟᱭ ᱛᱟᱦᱮᱸ ᱠᱟᱱᱟ, ᱩᱱᱤ ᱠᱩᱲᱤ ᱜᱤᱫᱽᱨᱟᱹ ᱨᱮᱱ ᱟᱡ ᱵᱟᱵᱟ᱾ ᱟᱨ ᱠᱩᱪ ᱫᱤᱱ ᱞᱟᱦᱟᱨᱮ ᱱᱚᱝᱠᱟᱱ ᱩᱱᱤ ᱵᱤᱴᱤ ᱜᱤᱫᱽᱨᱟᱹᱣᱟᱜ ᱠᱷᱚᱱ ᱟᱡᱨᱮᱱ ᱮᱸᱜᱟᱛ ᱡᱟᱦᱟᱸᱭ ᱠᱟᱱᱟᱭ, ᱩᱱᱤᱭᱟᱜ ᱡᱟᱸᱜᱟ ᱨᱟᱹᱯᱩᱫ ᱞᱮᱱ ᱛᱟᱭᱟ᱾ ᱢᱮᱱᱮᱫᱼᱟᱭ, ᱩᱱᱤ ᱡᱚᱠᱷᱚᱱ ᱦᱟᱥᱯᱟᱛᱟᱞ ᱠᱚ ᱤᱫᱤᱭᱮ ᱠᱟᱱ ᱛᱟᱦᱮᱱᱟ, ᱛᱚ ᱦᱚᱵᱚᱨ ᱠᱟᱛᱮ ᱜᱟᱹᱰᱤ ᱨᱮᱦᱚᱸᱧ ᱞᱟᱫᱮ ᱠᱟᱫᱮᱭᱟ, ᱟᱨ ᱩᱱᱤ ᱜᱤᱫᱽᱨᱟᱹ ᱦᱚᱸ ᱢᱟᱱᱮ ᱠᱷᱩᱵ ᱢᱚᱡᱽ ᱢᱟᱱᱮ ᱧᱮᱯᱮᱞ ᱦᱩᱭ ᱠᱟᱱᱟ, ᱢᱟᱱᱮ ᱩᱱᱤ ᱥᱟᱶᱛᱮ ᱯᱩᱨᱟᱹ ᱢᱚᱡᱽ ᱛᱮ ᱵᱟᱰᱟᱭ, ᱩᱱᱠᱤᱱ ᱫᱚᱧ ᱵᱟᱰᱟᱭ ᱠᱤᱱᱟ, ᱤᱧ ᱨᱮᱱ ᱜᱟᱛᱮ ᱠᱟᱱᱟᱭ᱾ ᱟᱨ ᱡᱟᱦᱟᱸᱭ ᱜᱤᱫᱽᱨᱟᱹ ᱨᱮᱱ ᱮᱸᱜᱟᱛ ᱠᱟᱱᱟᱭ, ᱩᱱᱤ ᱚᱠᱟᱴᱷᱮᱱ ᱨᱟᱹᱯᱩᱫ ᱠᱟᱱ ᱛᱟᱦᱮᱱᱟᱭ, ᱜᱟᱹᱰᱤ ᱠᱚᱨᱮ ᱵᱚᱦᱩᱛ ᱟᱭᱢᱟ ᱫᱚᱢ ᱥᱟᱦᱟᱭᱳᱜᱽ ᱮ ᱮᱢ ᱠᱟᱣᱫᱮᱭᱟ, ᱢᱟᱱᱮ ᱦᱚᱵᱚᱨ ᱛᱮ ᱠᱩᱴᱩᱝ ᱫᱮᱡ ᱠᱟᱛᱮ᱾ ᱛᱚ ᱩᱱᱤ ᱫᱚ ᱢᱟᱱᱮ ᱯᱩᱨᱟᱹ ᱚᱠᱚᱭ ᱛᱮ ᱱᱚᱣᱟ ᱠᱟᱛᱷᱟᱭ ᱵᱟᱰᱟᱭᱟ᱾ ᱛᱚ ᱞᱟᱢᱵᱟᱜ ᱠᱟᱱᱟ, ᱟᱨ ᱢᱮᱱᱠᱷᱟᱱ ᱪᱮᱫ ᱵᱚᱱ ᱢᱮᱱᱟ, ᱟᱹᱰᱤ ᱫᱩᱠ᱾ ᱱᱩᱠᱩ ᱠᱚᱫᱚ ᱟᱵᱚᱣᱟᱜ ᱥᱟᱱᱛᱟᱲ ᱜᱷᱟᱨᱚᱸᱡᱽ ᱚᱲᱟᱜ ᱨᱮ ᱟᱜ ᱥᱟᱨ ᱠᱟᱹᱯᱤ ᱛᱟᱨᱣᱟᱲ ᱛᱟᱦᱮᱱ ᱜᱮ ᱛᱟᱦᱮᱱᱟ, ᱢᱮᱱᱠᱷᱟᱱ ᱩᱱᱤ ᱦᱚᱲ ᱜᱮ ᱚᱸᱰᱮ ᱦᱮᱞᱮᱡ ᱩᱪᱤᱛ ᱛᱟᱦᱮᱸ ᱞᱮᱱ ᱛᱟᱭᱟ ᱟᱨ ᱩᱱᱤ ᱥᱩᱠᱨᱤ ᱞᱮᱠᱟ ᱢᱟᱱᱮ ᱛᱩᱧ ᱩᱪᱤᱛ ᱛᱟᱦᱮᱸ ᱞᱮᱱᱟ᱾ ᱢᱮᱱᱠᱷᱟᱱ ᱩᱱᱤ ᱪᱟᱞᱟᱣ ᱦᱚᱪᱚ ᱟᱫᱮᱭᱟ ᱪᱮᱫᱟᱜ? ᱚᱱᱟ ᱞᱮᱠᱟᱛᱮ ᱩᱱᱤ ᱦᱚᱸ ᱵᱷᱟᱜᱮ ᱠᱟᱫᱮᱭᱟ ᱠᱚ ᱯᱩᱞᱤᱥ, ᱩᱱᱤ ᱠᱚ ᱟᱨᱮᱥᱴ ᱠᱟᱫᱮᱭᱟ᱾ ᱛᱚ ᱟᱵᱚ ᱱᱚᱣᱟ ᱥᱟᱱᱟᱢ ᱥᱟᱸᱫᱮᱥ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱱᱚᱝᱠᱟᱱᱟᱜ ᱠᱷᱚᱵᱚᱨ ᱟᱯᱮ ᱠᱚ ᱛᱟᱞᱟᱨᱮ ᱟᱹᱜᱩᱭ ᱞᱟᱹᱜᱤᱫ ᱱᱚᱝᱠᱟᱱᱟᱜ ᱠᱷᱚᱵᱚᱨ ᱟᱞᱚ ᱦᱩᱭᱩᱜ ᱢᱟ᱾ ᱤᱧᱟᱹᱜ ᱢᱮᱱ ᱫᱚ ᱱᱚᱝᱠᱟᱱᱟᱜ ᱠᱷᱚᱵᱚᱨ ᱟᱞᱚ ᱦᱩᱭᱩᱜ ᱢᱟ, ᱱᱚᱝᱠᱟᱱ ᱫᱚ ᱜᱷᱚᱴᱱᱟ ᱟᱞᱚ ᱦᱩᱭᱩᱜ ᱢᱟ᱾ ᱛᱚ ᱵᱷᱩᱞ ᱛᱮᱦᱚᱸ ᱡᱩᱫᱤ ᱦᱩᱭᱩᱜ ᱠᱷᱟᱱ ᱟᱵᱚ ᱠᱚ ᱛᱟᱞᱟ ᱱᱚᱝᱠᱟᱱ, ᱟᱨ ᱥᱚᱛᱚᱨᱠᱚ ᱢᱟᱵᱚᱱ ᱵᱮᱭᱟ, ᱟᱵᱚᱨᱮᱱ ᱜᱤᱫᱽᱨᱟᱹ ᱚᱠᱚᱭ ᱠᱚᱴᱷᱮᱱ ᱦᱚᱸ ᱵᱷᱚᱨᱥᱟ ᱵᱟᱞᱚᱵᱚᱱ ᱫᱚᱦᱚᱭ ᱢᱟ ᱡᱮ ᱱᱚᱝᱠᱟᱱ ᱵᱟᱹᱲᱤᱡ ᱜᱷᱚᱴᱱᱟ ᱟᱧᱡᱟᱢ ᱠᱚ ᱮᱢᱮᱜᱼᱟ, ᱡᱟᱦᱟᱸ ᱫᱚ ᱩᱱᱤ ᱠᱩᱲᱤ, ᱩᱱᱤ ᱵᱤᱴᱤ ᱜᱤᱫᱽᱨᱟᱹᱭ ᱛᱟᱦᱮᱸ ᱞᱮᱱᱟ᱾ ᱫᱩᱠ ᱵᱩᱡᱷᱟᱹᱜᱼᱟ ᱟᱹᱰᱤ, ᱟᱹᱰᱤ, ᱢᱟᱱᱮ, ᱱᱮ ᱦᱚᱲ ᱦᱚᱸ ᱨᱚᱲ ᱨᱮ, ᱢᱟᱱᱮ, ᱟᱹᱰᱤ ᱠᱚᱥᱴᱚ ᱵᱩᱡᱷᱟᱹᱜ ᱠᱟᱱᱟ, ᱡᱟᱦᱟᱸ ᱫᱚ 5-6 ᱥᱮᱨᱢᱟ ᱨᱮᱱ ᱠᱩᱲᱤ ᱜᱤᱫᱽᱨᱟᱹ, ᱢᱟᱱᱮ, ᱮᱠᱟᱞ ᱩᱱᱤ ᱥᱟᱶᱛᱮ ᱵᱟᱹᱲᱤᱡ ᱱᱟᱦᱟᱪᱟᱨ ᱠᱟᱛᱮ, ᱡᱟᱸᱜᱟ ᱨᱮ ᱥᱟᱵ ᱠᱟᱛᱮ, ᱢᱟᱱᱮ, ᱛᱟᱣᱟᱜ ᱜᱚᱡ ᱠᱮᱫᱮᱭᱟ᱾ ᱟᱨ ᱟᱹᱰᱤ ᱫᱩᱠ, ᱥᱩᱠᱨᱤ ᱞᱮᱠᱟ ᱛᱩᱧ ᱫᱚᱨᱠᱟᱨ ᱛᱟᱦᱮᱸ ᱠᱟᱱᱟ ᱱᱚᱝᱠᱟᱱ ᱠᱚ ᱦᱚᱲ ᱫᱚ᱾ ᱟᱨ ᱵᱷᱤᱰᱤᱭᱳ ᱟᱹᱰᱤ ᱞᱟᱢᱵᱟᱭᱮᱱᱟ, ᱛᱚ ᱢᱟ ᱮᱱᱠᱷᱟᱱ ᱟᱵᱚ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨ ᱪᱮᱫ ᱤᱧ ᱢᱮᱱᱟ, ᱢᱟ ᱡᱚᱦᱟᱨ᱾ ᱟᱨ ᱪᱮᱫ ᱩᱱᱤ ᱥᱟᱡᱟ ᱦᱩᱭᱩᱜ ᱫᱚᱨᱠᱟᱨ, ᱩᱱᱤ ᱮᱠᱫᱚᱢ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱢᱟ ᱮᱱᱠᱷᱟᱱ ᱡᱚᱦᱟᱨ᱾